ତଳେ ଗୁଟେ ଗଛ ଅଛି, ଆଉ ହେଇ ଆଗରେ ଗୁଟେ ଗଛ ଅଛି। ᱟᱨ ᱱᱚᱜᱼᱚᱭ ᱱᱤᱛᱚᱜ ᱫᱚ ᱱᱟᱦᱟᱜ ᱡᱚᱢ ᱵᱟᱠᱷᱨᱟ ᱞᱮ ᱦᱮᱡ ᱠᱟᱱᱟ, ᱠᱟᱹᱡ ᱩᱱᱟᱹᱜ ᱜᱷᱟᱹᱲᱤ ᱠᱟᱱᱟ᱾ ᱟᱫᱚ ᱱᱚᱰᱮ ᱡᱚᱢ ᱵᱟᱠᱷᱨᱟ ᱱᱚᱰᱮ ᱠᱟᱹᱡ ᱞᱮ ᱧᱮᱞ ᱧᱚᱜ ᱠᱮᱜᱼᱟ ᱱᱟᱦᱟᱜ, ᱱᱚᱰᱮ ᱪᱟᱴ ᱢᱮᱱᱟᱜᱼᱟ᱾ ᱟᱫᱚ ᱪᱟᱴ ᱠᱟᱹᱡ ᱞᱮ ᱡᱚᱢ ᱧᱚᱜᱟ᱾ ᱮᱱᱟᱝ ᱠᱷᱚᱱ ᱦᱮᱡ ᱟᱠᱟᱱᱟ ᱥᱮ, ᱟᱫᱚ ᱦᱳᱭ, ᱟᱹᱰᱤ ᱜᱷᱟᱹᱲᱤᱡ ᱠᱟᱱᱟ᱾ ᱟᱫᱚ ᱚᱱᱟ ᱢᱮᱱᱛᱮ ᱜᱮ ᱚᱸᱰᱮ ᱡᱚᱢ ᱧᱚᱜᱟ, ᱯᱚᱴᱟᱯᱚᱴ ᱯᱮᱨᱮᱡ ᱧᱚᱜᱟ᱾ ᱟᱨ ᱵᱟᱝᱠᱷᱟᱱ ᱨᱮᱸᱜᱮᱡ ᱛᱮ ᱛᱤᱱᱟᱹᱜ ᱦᱚᱲ ᱵᱚ ᱡᱟᱨᱢᱟᱜ ᱠᱟᱨᱢᱟᱜ ᱵᱟᱲᱟᱭᱟ᱾ ᱚᱱᱟ ᱵᱮᱱᱟᱣ ᱦᱚᱪᱚᱭ ᱠᱟᱱᱟ ᱟᱨ ᱵᱮᱱᱟᱣᱮᱫᱼᱟ ᱱᱟᱦᱟᱜ ᱱᱚᱰᱮ ᱫᱚ᱾ ᱚᱱᱟ ᱟᱹᱜᱩ ᱠᱟᱱᱟ ᱪᱟᱴ ᱱᱟᱦᱟᱜ, ᱪᱟᱴ ᱱᱤᱛᱚᱜ ᱫᱚ ᱡᱚᱢ ᱦᱩᱭᱩᱜ ᱠᱟᱱᱟ᱾ ᱟᱨ ᱱᱚᱛᱮ ᱱᱩᱭ ᱱᱟᱦᱟᱜ ᱡᱚᱢ ᱪᱷᱩᱴᱟᱹᱣ ᱠᱟᱱᱟᱭ ᱟᱨ ᱢᱤᱫ ᱦᱚᱲᱮ ᱟᱹᱜᱩᱭᱮᱫᱼᱟ᱾ ᱜᱚᱴᱟ ᱠᱚ ᱯᱮ ᱦᱮᱡ ᱟᱛᱮᱱ ᱛᱮ ᱵᱚ ᱠᱷᱟᱥ ᱠᱷᱚᱥ ᱵᱟᱲᱟᱭᱟ, ᱯᱟᱪᱮᱲ ᱵᱟᱲᱟᱜᱼᱟ ᱚᱱᱟ ᱠᱚᱨᱮ᱾ ᱛᱤᱱᱟᱹᱜ ᱯᱟᱪᱮᱲ ᱟᱛᱮᱱ ᱵᱚ ᱜᱟᱱ ᱫᱟᱲᱮᱭᱟᱜ ᱠᱟᱱᱟ ᱪᱮ ᱵᱟᱵᱚ ᱜᱟᱱ ᱫᱟᱲᱮᱭᱟᱜ ᱠᱟᱱᱟ, ᱜᱚᱴᱟ ᱵᱚ ᱯᱮᱨᱮᱡ ᱧᱚᱜ ᱞᱮᱜᱮ, ᱵᱟᱠᱷᱟᱱ ᱵᱟᱭ ᱜᱟᱱᱚᱜ ᱫᱚ᱾ ᱜᱚᱴᱟ ᱯᱮᱨᱮᱡ ᱞᱮᱱᱠᱷᱟᱱ ᱛᱷᱚᱲᱤ ᱞᱮ ᱰᱤᱜᱞᱟᱹᱣᱟ᱾ ᱟᱨ ᱵᱟᱠᱷᱟᱱ ᱵᱟᱭ ᱜᱟᱱᱚᱜᱼᱟ᱾ ᱟᱫᱚ ᱱᱤᱛᱚᱜ ᱜᱮ ᱦᱮᱡ ᱠᱟᱛᱮ ᱱᱚᱜᱼᱚᱭ ᱱᱟᱜ ᱪᱟᱴ ᱢᱟᱲᱟᱝ ᱞᱮ ᱡᱚᱢᱮᱜᱼᱟ, ᱚᱱᱟ ᱯᱚᱨᱮ ᱧᱮᱞ ᱟᱵᱚᱱ, ᱧᱮᱞ ᱠᱚᱣᱟ ᱵᱚᱱ᱾ ᱩᱰᱟᱹᱣ ᱪᱮᱬᱮ ᱠᱚ ᱱᱟᱜ᱾ ᱦᱳᱭ᱾ ᱟᱫᱚ ᱱᱤᱛᱚᱜ ᱫᱚ ᱱᱟᱜ ᱵᱚ ᱵᱚᱱᱫᱟ, ᱪᱮᱫᱟᱜ ᱥᱮ ᱱᱚᱣᱟ ᱥᱟᱵ ᱟᱠᱟᱱᱟ ᱥᱮ, ᱥᱟᱵ ᱟᱛᱮᱱ ᱡᱚᱢ ᱵᱟᱭ ᱜᱟᱱᱚᱜᱼᱟ᱾ ᱟᱫᱚ ᱚᱱᱟ ᱠᱚ ᱵᱚᱱᱫ ᱧᱚᱜᱟ, ᱟᱨ ᱵᱟᱠᱷᱟᱱ ᱞᱚᱜᱚᱱ ᱢᱟᱲᱟᱝ ᱥᱮᱫ ᱟᱨᱦᱚᱸ ᱧᱮᱞᱟ᱾ ᱡᱚᱦᱟᱨ ᱜᱮ᱾ ᱛᱚᱵᱮ ᱟᱨ ᱢᱤᱫᱴᱟᱝ ᱱᱟᱣᱟ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚ ᱥᱮᱴᱮᱨ ᱠᱟᱱᱟ ᱱᱟᱦᱟᱜ ᱛᱩᱯᱩᱱᱟᱹᱭ ᱜᱷᱟᱴ, ᱡᱟᱦᱟᱸ ᱢᱟᱨᱟᱝ ᱵᱩᱨᱩ ᱛᱩᱯᱩᱱᱟᱹᱭ ᱜᱷᱟᱴ ᱢᱟᱹᱨᱥᱟᱹᱯᱟᱲ᱾ ᱟᱫᱚ ᱚᱸᱰᱮ ᱜᱮ ᱱᱟᱦᱟᱜ ᱥᱮᱴᱮᱨ ᱦᱩᱭ ᱠᱟᱱᱟ᱾ ᱟᱫᱚ ᱮᱱᱟᱝ ᱢᱟ ᱦᱚᱨ ᱠᱚᱨᱮ ᱵᱟᱝᱞᱮ ᱵᱮᱱᱟᱣ ᱫᱟᱲᱮᱭᱟᱜ ᱠᱟᱱᱟ, ᱪᱮᱫᱟᱜ ᱥᱮ ᱠᱟᱹᱡ ᱚᱰᱚᱠ ᱚᱰᱚᱠ ᱛᱮ ᱜᱷᱟᱹᱲᱤ ᱠᱟᱱᱟ᱾ ᱟᱫᱚ ᱦᱩᱭᱱᱟ ᱟᱞᱮ ᱯᱟᱞᱮᱱ ᱛᱤᱱᱟᱹᱜ ᱡᱟᱦᱟᱸᱭ ᱵᱟᱵᱟ ᱠᱚ ᱡᱟᱦᱟᱱᱟᱜ ᱵᱚ ᱟᱹᱜᱩᱭᱮᱫ ᱠᱟᱱ ᱛᱟᱦᱮᱱᱟ, ᱰᱤᱥᱴᱮᱱᱥ ᱠᱷᱚᱱ ᱞᱮ ᱦᱮᱡ ᱞᱮᱱᱟ ᱛᱚ᱾ ᱟᱫᱚ ᱚᱱᱟ ᱤᱫᱤ ᱠᱟᱛᱮ ᱠᱟᱹᱡ ᱵᱟᱝᱞᱮ ᱥᱮᱴᱮᱨ ᱫᱟᱲᱮᱭᱟᱫᱟ᱾ ᱛᱚᱵᱮ ᱱᱤᱛᱚᱜ ᱫᱚ ᱱᱟᱦᱟᱜ ᱟᱹᱭᱩᱵ ᱚᱠᱛᱚ ᱤᱫᱤ ᱟᱠᱟᱱᱟ, 4ᱴᱟ ᱜᱟᱱ ᱵᱟᱡᱟᱣ ᱠᱟᱱᱟ᱾ ᱟᱫᱚ ᱱᱤᱛᱚᱜ ᱱᱟᱦᱟᱜ ᱡᱟᱦᱟᱸ ᱚᱱᱟ ᱜᱷᱟᱴ ᱥᱮᱫ, ᱛᱩᱯᱩᱱ ᱜᱷᱟᱴ ᱥᱮᱫ ᱞᱮ ᱥᱮᱱᱚᱜ ᱠᱟᱱᱟ᱾ ᱚᱱᱛᱮ ᱜᱮ ᱱᱟᱦᱟᱜ ᱠᱚ ᱪᱮᱫ ᱞᱮᱠᱟ ᱱᱟᱦᱟᱜ ᱦᱩᱭᱩᱜ ᱠᱟᱱᱟ, ᱚᱱᱛᱮ ᱵᱚᱱ ᱧᱮᱞ ᱧᱚᱜ ᱠᱚᱣᱟ᱾ ᱥᱩᱥᱤᱞ ᱢᱩᱨᱢᱩ ᱜᱚᱢᱠᱮ, ᱟᱹᱵᱤᱱ ᱱᱚᱣᱟ ᱴᱷᱟᱶ ᱵᱤᱱ ᱥᱮᱴᱮᱨ ᱧᱚᱜᱚᱜᱼᱟ, ᱪᱮᱠᱟᱛᱮ ᱟᱵᱚ ᱱᱮᱣᱛᱟ ᱯᱮᱲᱟ ᱱᱚᱣᱟ ᱠᱚ ᱫᱚᱠᱚ ᱥᱮᱴᱮᱨᱚᱜ ᱠᱟᱱᱟ, ᱟᱹᱰᱤ ᱠᱚᱢ ᱠᱚ ᱠᱟᱱᱟ᱾ ᱥᱩᱥᱤᱞ ᱵᱟᱹᱵᱩ, ᱟᱹᱵᱤᱱ ᱫᱚ ᱱᱮᱦᱚᱨ ᱛᱟᱦᱮᱱ ᱠᱟᱱᱟ, ᱟᱹᱵᱤᱱ ᱱᱚᱣᱟ ᱥᱩᱨ ᱠᱩᱞᱦᱤ ᱨᱮ ᱥᱮᱴᱮᱨᱚᱜᱼᱟ᱾ ᱦᱮᱡ ᱢᱟᱞᱮ ᱦᱮᱡ ᱮᱱᱟ, ᱟᱫᱚ ᱟᱹᱰᱤ ᱜᱷᱟᱹᱲᱤᱡ ᱧᱚᱜ ᱮᱱᱟ, ᱪᱮᱫᱟᱜ ᱥᱮ ᱡᱟᱦᱟᱸ ᱡᱟᱝ ᱵᱟᱦᱟ ᱛᱩᱯᱩᱱᱟ ᱚᱱᱟ ᱵᱟᱝ ᱞᱮ ᱧᱮᱞ ᱫᱟᱲᱮᱭᱟᱫᱟ᱾ ᱟᱫᱚ ᱧᱮᱞ ᱨᱮᱱᱟᱜ ᱢᱟᱱᱮ ᱚᱱᱟ ᱜᱮ ᱠᱚ ᱧᱮᱞᱟ ᱦᱤᱱᱟᱹᱝ ᱪᱮᱫ ᱞᱮᱠᱟ ᱠᱚ ᱛᱩᱯᱩᱭᱟ, ᱟᱫᱚ ᱚᱱᱟ ᱢᱟ ᱵᱟᱝ ᱞᱮ ᱧᱮᱞ ᱫᱟᱲᱮᱭᱟᱫᱟ᱾ ᱠᱷᱟᱹᱞᱤ ᱱᱤᱛᱚᱜ ᱫᱚ ᱱᱟᱦᱟᱜ ᱡᱟᱦᱟᱸ ᱠᱚ ᱨᱟᱹᱥᱠᱟᱹᱭᱟ ᱟᱨ ᱨᱩᱣᱟᱹᱲᱟ ᱠᱚ ᱩᱱᱠᱩ ᱜᱮ ᱱᱟᱦᱟᱜ, ᱟᱨ ᱦᱚᱲ ᱜᱟᱫᱮᱞ ᱜᱮ ᱱᱟᱦᱟᱜ ᱵᱚᱱ ᱧᱮᱞᱟ, ᱟᱨ ᱡᱟᱝ ᱛᱩᱯᱩ ᱫᱚ ᱱᱟᱦᱟᱜ ᱵᱟᱝ ᱵᱚᱱ ᱧᱮᱞ ᱫᱟᱲᱮᱭᱟᱫᱟ᱾ ᱵᱟᱡᱽ ᱵᱟᱡᱽᱱᱟ ᱠᱟᱛᱮ ᱡᱟᱦᱟᱸᱭ ᱡᱟᱦᱟᱸ ᱜᱮ ᱦᱟᱸᱜ ᱨᱟᱹᱥᱠᱟᱹ ᱨᱚᱢᱚᱡᱽ ᱦᱩᱭᱩᱜᱼᱟ᱾ ᱡᱟᱦᱟᱸ ᱠᱚ ᱦᱤᱡᱩᱜ ᱠᱟᱱ ᱛᱟᱦᱮᱸᱫ ᱚᱱᱠᱟ ᱦᱚᱸ ᱵᱟᱵᱚ ᱤᱭᱟᱹ ᱫᱟᱲᱮᱭᱟᱜ ᱠᱟᱱᱟ, ᱦᱮᱡ ᱦᱮᱡ ᱛᱮ ᱟᱹᱰᱤ ᱵᱤᱞᱚᱢ ᱮᱱᱟ ᱛᱚ, ᱟᱫᱚ ᱚᱱᱟ ᱦᱤᱥᱟᱹᱵ ᱵᱟᱝ ᱵᱚ ᱧᱮᱞ ᱫᱟᱲᱮᱭᱟᱫᱟ᱾ ᱛᱚᱵᱮ ᱱᱤᱛᱚᱜ ᱡᱟᱦᱟᱸᱭ ᱜᱮ ᱡᱟᱦᱟᱱᱟᱜ ᱚᱱᱟ ᱛᱟᱭᱚᱢ ᱨᱮᱱᱟᱜ ᱡᱟᱦᱟᱸ ᱛᱟᱭ ᱢᱮᱱᱟᱜᱼᱟ ᱱᱟᱦᱟᱜ, ᱚᱱᱟ ᱠᱚᱜᱮ ᱵᱚ ᱧᱮᱞ ᱧᱚᱜᱟ᱾ ᱟᱨ ᱪᱮᱫ ᱞᱮᱠᱟ ᱠᱚ ᱢᱩᱪᱟᱹᱫᱮᱜᱼᱟ, ᱮᱱᱮᱡᱮᱜᱼᱟ, ᱥᱮᱨᱮᱧᱮᱜᱼᱟ ᱠᱚ, ᱦᱚᱲ ᱜᱟᱫᱮᱞ ᱠᱚ ᱱᱟᱦᱟᱜ ᱧᱮᱞ ᱠᱟᱛᱮ ᱵᱚ ᱨᱩᱣᱟᱹᱲᱟ᱾ ᱡᱟᱦᱟᱸᱭ ᱵᱚᱭᱦᱟ ᱠᱚ ᱟᱨ ᱡᱟᱦᱟᱸᱭ ᱵᱚᱭᱦᱟ ᱠᱚ ᱮᱠᱫᱚᱢ ᱵᱟᱵᱚ ᱵᱩᱡᱷᱟᱹᱣ ᱫᱟᱲᱮᱭᱟᱜ ᱠᱟᱱ ᱛᱟᱦᱮᱸᱫ, ᱟᱵᱚᱣᱟᱜ ᱱᱚᱣᱟ ᱚᱞ ᱪᱤᱠᱤ ᱵᱳᱭ, ᱵᱷᱤᱲ ᱫᱚ ᱟᱹᱰᱤ ᱜᱟᱱ ᱠᱚ ᱵᱷᱤᱲ ᱚᱞ ᱪᱤᱠᱤ ᱛᱮ ᱪᱷᱟᱯᱟ ᱟᱠᱟᱱ ᱵᱳᱭ ᱠᱚ ᱚᱱᱟ ᱦᱤᱡᱩᱜ ᱥᱮᱱᱚᱜ ᱦᱚᱨ ᱥᱩᱨ ᱨᱮ ᱱᱚᱣᱟ ᱠᱚ ᱫᱚᱠᱟᱱ ᱟᱠᱟᱫ ᱛᱟᱵᱚᱱ᱾ ᱟᱫᱚ ᱱᱟᱦᱟᱜ ᱱᱚᱰᱮ ᱟᱵᱚ ᱫᱚᱥᱟᱨ ᱫᱷᱟᱣ ᱵᱚ ᱥᱮᱴᱮᱨᱚᱜ ᱠᱟᱱᱟ ᱱᱚᱣᱟ ᱡᱟᱭᱜᱟ ᱨᱮᱫᱚ᱾ 2024 ᱥᱮ 23 ᱡᱟᱦᱟᱸ ᱥᱮᱴᱮᱨ ᱦᱩᱭ ᱞᱮᱱᱟ, ᱟᱨ ᱚᱱᱟ ᱛᱟᱭᱚᱢ ᱱᱟᱦᱟᱜ ᱛᱮᱦᱮᱧ ᱵᱚ ᱥᱮᱴᱮᱨᱚᱜ ᱠᱟᱱᱟ᱾ ᱟᱨ ᱱᱚᱜᱼᱚᱭ ᱱᱟᱦᱟᱜ ᱯᱩᱨᱟᱹ ᱜᱤᱛᱤᱞ ᱫᱚ ᱟᱹᱰᱤ ᱪᱮᱦᱨᱟ ᱜᱚᱴᱟ ᱜᱮ ᱯᱮᱨᱮᱡ ᱟᱠᱟᱱᱟ, ᱟᱨ ᱫᱟᱜ ᱦᱚᱸ ᱜᱮ ᱟᱹᱰᱤ ᱱᱟᱯᱟᱭ ᱜᱮ ᱢᱮᱱᱟᱜ ᱟᱠᱟᱫᱼᱟ᱾ ᱟᱨ ᱱᱚᱛᱮ ᱫᱚ ᱱᱟᱦᱟᱜ ᱵᱚ ᱧᱮᱞ ᱫᱟᱲᱮᱭᱟᱜ ᱠᱟᱱᱟ, ᱱᱚᱰᱮ ᱫᱚ ᱱᱟᱦᱟᱜ ᱱᱚᱣᱟ ᱥᱟᱦᱟ ᱠᱷᱚᱱ ᱦᱟᱱᱟ ᱥᱟᱦᱟ ᱠᱚ ᱯᱟᱨᱚᱢᱚᱜ ᱠᱟᱱᱟ᱾ ᱫᱟᱜ ᱫᱚ ᱩᱱᱟᱹᱜ ᱵᱟᱹᱱᱩᱜ ᱟᱠᱟᱫᱼᱟ, ᱡᱟᱦᱟᱸ ᱴᱷᱚᱬᱮ ᱜᱟᱱᱛᱮ ᱢᱮᱱᱟᱜ ᱟᱠᱟᱫ, ᱯᱩᱨᱟᱹ ᱡᱤᱞᱤᱧ ᱛᱤᱨᱭᱟᱹᱣ ᱠᱟᱱᱟ᱾ ᱱᱚᱰᱮ ᱠᱷᱚᱱ ᱦᱟᱸᱰᱮ ᱫᱷᱟᱹᱨᱤᱡ ᱡᱤᱞᱤᱧ ᱛᱤᱨᱭᱟᱹᱣ ᱠᱟᱱᱟ, ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱠᱚ ᱯᱟᱨᱚᱢᱚᱜ ᱠᱟᱱᱟ᱾ ᱛᱚᱵᱮ ᱡᱩᱢ ᱧᱚᱜᱟᱹᱧ ᱛᱟᱵᱚᱱ ᱦᱟᱸᱜ᱾ ᱡᱚᱛᱚ ᱜᱮ ᱰᱮᱸᱰᱮ ᱩᱯᱤ ᱞᱮᱠᱟ ᱠᱚ ᱧᱮᱞᱚᱜ ᱠᱟᱱᱟ, ᱢᱩᱡ ᱰᱚᱰᱟ ᱠᱚ ᱞᱮᱠᱟ ᱛᱤᱨᱭᱟᱹᱣ ᱟᱠᱟᱫ ᱜᱮ ᱢᱮᱱᱟᱜ ᱠᱚᱣᱟ᱾ ᱟᱨ ᱦᱟᱱᱟ ᱯᱟᱥᱴᱟ ᱫᱚ ᱦᱟᱱᱮ ᱰᱷᱤᱯᱟᱹ ᱨᱮ ᱢᱮᱱᱟᱜ ᱠᱚᱣᱟ, ᱰᱷᱤᱯ ᱨᱮ᱾ ᱟᱨ ᱱᱚᱜᱼᱚᱭ ᱱᱟᱜ ᱱᱚᱣᱟ ᱥᱟ ᱠᱚ ᱦᱟᱱᱟ ᱥᱟ ᱠᱚ ᱯᱟᱨᱚᱢᱚᱜ ᱠᱟᱱᱟ᱾ ᱟᱨ ᱟᱞᱮ ᱫᱚ ᱱᱟᱜ ᱢᱮᱱᱟᱜ ᱟᱠᱟᱫ ᱞᱮ ᱢᱟᱹᱨᱥᱟᱹᱯᱟᱹᱲ ᱯᱟᱥᱴᱟ᱾ ᱟᱵᱚ ᱞᱮᱠᱟ ᱛᱟᱦᱮᱸ ᱠᱟᱱᱟ, ᱟᱵᱚ ᱞᱮᱠᱟ ᱮᱱᱛᱮ᱾ ᱵᱳᱭᱛᱚᱨᱚᱬᱤ ᱜᱟᱰᱟ ᱨᱮ ᱠᱩᱱᱟᱹᱭ ᱜᱷᱟᱴ ᱛᱟᱠᱚ ᱢᱮᱱᱟᱜᱼᱟ, ᱵᱳᱭᱛᱚᱨᱚᱬᱤ ᱜᱟᱰᱟ ᱨᱮ᱾ ᱟᱫᱚ ᱚᱱᱟ ᱜᱮ ᱱᱟᱦᱟᱜ ᱞᱟᱹᱭ ᱛᱟᱵᱚᱱᱤᱧ ᱦᱤᱲᱤᱧ ᱞᱮᱜᱼᱟ, ᱟᱹᱰᱤ ᱛᱟᱭᱚᱢ ᱛᱤᱧ ᱞᱟᱹᱭᱮᱜᱼᱟ᱾ ᱯᱩᱨᱟᱹ ᱚᱱᱟ ᱫᱚ ᱱᱟᱦᱟᱜ ᱪᱟᱵᱟ ᱩᱛᱟᱹᱨ ᱟᱠᱟᱱᱟ, ᱨᱟᱹᱥᱠᱟᱹ ᱦᱚᱸᱠᱚ ᱨᱟᱹᱥᱠᱟᱹᱜᱼᱟ, ᱯᱩᱨᱟᱹ ᱥᱟᱰᱮ ᱠᱟᱱᱟ ᱟᱹᱰᱤ ᱪᱮᱦᱨᱟ ᱜᱮ, ᱡᱳᱨᱥᱳᱨ ᱪᱟᱹᱞᱩ ᱟᱠᱟᱱᱟ᱾ ᱟᱨ ᱪᱮᱛᱟᱱ ᱨᱮᱦᱚᱸ ᱪᱟᱹᱞᱩ ᱟᱠᱟᱱᱟ, ᱛᱚᱵᱮ ᱪᱮᱛᱟᱱ ᱨᱮᱦᱚᱸ ᱵᱚ ᱥᱮᱱᱚᱜᱼᱟ ᱟᱨ ᱵᱚᱱ ᱧᱮᱞ ᱧᱚᱜᱟ᱾ ᱵᱟᱹᱭ ᱵᱟᱹᱭ ᱛᱮ ᱚᱱᱟ ᱮᱱᱮᱡ ᱟᱠᱷᱲᱟ ᱥᱮᱫ ᱞᱮ ᱜᱩᱭᱩᱨ ᱥᱮᱴᱮᱨ ᱤᱫᱤᱜ ᱠᱟᱱᱟ᱾ ᱟᱨ ᱟᱹᱭᱩᱵ ᱦᱚᱸ ᱟᱹᱭᱩᱵ ᱤᱫᱤᱭᱮᱱᱟ ᱛᱚ, ᱟᱫᱚ ᱡᱚᱛᱚ ᱱᱤᱛᱚᱜ ᱫᱚ ᱱᱟᱜ ᱚᱸᱰᱮ ᱠᱚ ᱮᱱᱮᱡ ᱵᱟᱲᱟ ᱠᱟᱛᱮ ᱠᱚ ᱟᱯᱟᱱ ᱟᱹᱯᱤᱱᱟᱜ ᱟᱹᱛᱩ ᱫᱤᱥᱚᱢ ᱛᱮᱠᱚ ᱨᱩᱣᱟᱹᱲᱟ᱾ ᱟᱫᱚ ᱟᱞᱮ ᱦᱚᱸ ᱚᱸᱰᱮ ᱜᱮᱞᱮ ᱥᱮᱱᱚᱜ ᱠᱟᱱᱟ᱾ ᱟᱨ ᱟᱵᱚ ᱦᱚᱸ ᱚᱸᱰᱮ ᱠᱟᱹᱡ ᱵᱚ ᱨᱟᱹᱥᱠᱟᱹ ᱧᱚᱜᱟ᱾ ᱟᱨ ᱧᱮᱞ ᱦᱚᱸᱵᱚ ᱧᱮᱞ ᱠᱚᱣᱟ᱾ ᱟᱨ ᱪᱮᱫ ᱞᱮᱠᱟ ᱠᱚ ᱨᱟᱹᱥᱠᱟᱹᱜᱼᱟ, ᱚᱱᱟ ᱟᱯᱮ ᱠᱚᱦᱚᱸ ᱚᱱᱟ ᱫᱚ ᱩᱫᱩᱜ ᱟᱵᱚᱱᱟ᱾ ᱛᱚᱵᱮ ᱴᱷᱤᱠ ᱜᱮᱭᱟ᱾ ᱟᱨ ᱟᱯᱮ ᱦᱚᱸ ᱛᱟᱵᱚᱱ ᱫᱮᱞᱟ ᱵᱚᱱ, ᱤᱧ ᱥᱟᱶᱛᱮ ᱟᱯᱮ ᱦᱚᱸ ᱛᱟᱵᱚᱱ ᱧᱮᱞ ᱯᱮ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱠᱚ ᱨᱟᱹᱥᱠᱟᱹᱭᱟ᱾ ᱠᱚ ᱛᱟᱵᱚᱱ ᱵᱟᱹᱵᱩ ᱠᱚ, ᱟᱞᱚ ᱯᱮ ᱰᱷᱤᱞᱟᱹᱣ ᱠᱚᱣᱟ᱾ ᱱᱚᱝᱠᱟᱱ ᱨᱤᱯᱳᱨᱴ ᱦᱤᱡᱩᱜ ᱠᱟᱱᱟ ᱚᱸᱰᱮ ᱵᱟᱨᱚᱢᱵᱟᱨ᱾ ᱡᱟᱦᱟᱸᱭ ᱡᱟᱦᱟᱸᱭ ᱦᱚᱲ ᱜᱟᱹᱰᱤ ᱨᱮᱵᱚᱱ ᱛᱮᱵᱚᱱ ᱦᱮᱡ ᱟᱠᱟᱱᱟ, ᱟᱵᱚᱣᱟᱜ ᱜᱟᱹᱰᱤ ᱡᱟᱦᱟᱸ ᱴᱷᱮᱱ ᱨᱮᱵᱚᱱ ᱥᱮᱴᱮᱨᱚᱜ ᱢᱟ᱾ ᱟᱨ ᱵᱟᱦᱨᱮ ᱨᱮ ᱦᱟᱱᱛᱮ ᱱᱟᱛᱮ ᱵᱟᱝ ᱟᱛᱟᱨ ᱵᱟᱲᱟ ᱛᱟᱦᱮᱸ ᱠᱟᱛᱮ᱾ ᱱᱤᱛᱚᱜ ᱫᱚ ᱱᱟᱦᱟᱜ ᱱᱚᱛᱮ ᱢᱤᱫ ᱟᱹᱛᱩ ᱨᱮ ᱢᱮᱱᱟᱜ ᱟᱠᱟᱫ ᱞᱮᱭᱟ᱾ ᱱᱚᱸᱰᱮ ᱞᱮ ᱥᱮᱴᱮᱨ ᱩᱛᱟᱹᱨ ᱟᱠᱟᱱᱟ᱾ ᱟᱨ ᱡᱚᱢ ᱵᱟᱲᱟ ᱠᱟᱛᱮᱫ ᱱᱚᱛᱮ ᱱᱟᱦᱟᱜ ᱞᱮ ᱠᱚᱸᱰᱮᱞ ᱧᱚᱜ ᱟᱠᱟᱱᱟ᱾ ᱱᱚᱜᱼᱚ ᱱᱚᱰᱮ ᱵᱟᱨᱭᱟ ᱫᱚ ᱱᱟᱦᱟᱜ ᱠᱤᱱ ᱠᱚᱸᱰᱮᱞ ᱩᱛᱟᱹᱨ ᱟᱠᱟᱱᱟ, ᱱᱚᱜᱼᱚ ᱱᱚᱝᱠᱟ᱾ ᱟᱨ ᱱᱚᱰᱮ ᱢᱤᱫᱴᱮᱱ ᱥᱤᱠᱩᱨᱤᱴᱤ ᱢᱮᱱᱟᱭᱟ᱾ ᱱᱩᱭ ᱱᱚᱰᱮ ᱯᱮ ᱧᱮᱞᱮ ᱠᱟᱱᱟ᱾ ᱱᱩᱭ ᱥᱤᱠᱩᱨᱤᱴᱤ ᱫᱚ ᱥᱟᱨᱟᱫᱤᱱᱮ ᱦᱤᱡᱩᱜ ᱠᱟᱱᱟ ᱱᱩᱭ ᱫᱚ᱾ ᱱᱚᱰᱮ ᱫᱚ ᱟᱞᱮ ᱥᱤᱠᱩᱨᱤᱴᱤ ᱠᱚ ᱫᱚᱦᱚ ᱠᱟᱫᱮᱭᱟ ᱟᱞᱮ ᱞᱟᱹᱜᱤᱫ᱾ ᱟᱫᱚ ᱢᱮᱱᱮᱫᱼᱟ, ᱟᱯᱮ ᱥᱩᱨ ᱨᱮᱜᱤᱧ ᱛᱟᱦᱮᱱᱟ ᱢᱮᱱᱮᱫᱼᱟ᱾ ᱱᱟᱣᱟ ᱜᱮ ᱧᱮᱞ ᱧᱚᱜᱮᱫ ᱞᱮᱭᱟ ᱛᱚ, ᱯᱮᱲᱟ ᱧᱚᱜᱚᱜ ᱠᱟᱱᱟᱭ᱾ ᱪᱮᱫ ᱞᱮᱠᱟ ᱧᱮᱞᱚᱜ ᱠᱟᱱᱟ ᱯᱩᱨᱟᱹ? ᱱᱩᱭ ᱫᱚ ᱯᱩᱨᱟᱹᱭ ᱦᱳᱭ ᱦᱳᱭ ᱜᱮ ᱢᱮᱱᱮᱫᱼᱟ᱾ ᱪᱮᱛᱟᱱ ᱠᱤᱧᱡᱷᱤᱨ ᱴᱟᱭᱜᱚᱨ ᱠᱟᱱᱟᱭ᱾ ᱟᱨ ᱛᱮᱦᱮᱧ ᱫᱚ ᱱᱚᱰᱮ ᱜᱮᱵᱚ ᱟᱸᱜᱟᱭᱟ ᱛᱟᱵᱚᱱ᱾ ᱟᱨ ᱛᱮᱦᱮᱧ ᱢᱟ ᱫᱩᱠ ᱨᱮᱱᱟᱜ ᱠᱟᱛᱷᱟ, ᱡᱟᱦᱟᱸ ᱞᱟᱹᱜᱤᱫ ᱦᱮᱡ ᱦᱩᱭ ᱞᱮᱱᱟ, ᱚᱱᱟ ᱢᱟ ᱵᱟᱞᱮ ᱧᱮᱞ ᱫᱟᱲᱮᱭᱟᱫᱟ᱾ ᱟᱹᱰᱤ ᱞᱮ ᱚᱠᱛᱚ ᱠᱚ ᱵᱤᱞᱚᱢᱮᱱᱟ᱾ ᱡᱟᱦᱟᱸ ᱛᱟᱵᱚᱱ ᱱᱟᱦᱟᱜ ᱛᱩᱯᱩᱱᱟᱹᱭ, ᱪᱮᱫ ᱞᱮᱠᱟ ᱠᱚ ᱚᱸᱰᱮ ᱠᱚ ᱛᱩᱯᱩᱭᱟ ᱡᱟᱝ ᱵᱟᱦᱟ, ᱟᱫᱚ ᱚᱱᱟ ᱵᱟᱝᱞᱮ ᱧᱮᱞ ᱮᱫᱟ, ᱚᱱᱟ ᱠᱟᱹᱡ ᱫᱩᱠ ᱠᱚ ᱟᱹᱭᱠᱟᱹᱣ ᱮᱱᱟ᱾ ᱦᱤᱡᱩᱜ ᱞᱮ ᱚᱠᱛᱚ ᱠᱚ ᱵᱟᱞᱮ ᱠᱩᱲᱟᱹᱣ ᱞᱮᱫ ᱛᱮ, ᱟᱫᱚ ᱚᱱᱠᱟ ᱜᱮᱞᱮ ᱧᱮᱞ ᱠᱮᱜᱼᱟ᱾ ᱮᱱᱮᱡ ᱵᱟᱲᱟ ᱠᱮᱜᱼᱟ ᱠᱚ, ᱥᱮᱨᱮᱧ ᱵᱟᱲᱟ ᱠᱮᱜᱼᱟ ᱠᱚ, ᱟᱹᱰᱤ ᱜᱟᱱ ᱦᱚᱲ ᱠᱚᱦᱚᱸ ᱠᱚ ᱵᱟᱞᱮ ᱧᱮᱞ ᱫᱟᱲᱮᱭᱟᱜ ᱨᱮᱦᱚᱸ ᱜᱮ ᱨᱟᱹᱥᱠᱟᱹ ᱫᱚᱞᱮ ᱨᱟᱹᱥᱠᱟᱹ ᱠᱮᱫ ᱜᱮᱭᱟ᱾ ᱟᱹᱰᱤ ᱜᱟᱱ ᱵᱷᱤᱲ ᱠᱚ ᱛᱟᱦᱮᱸ ᱞᱮᱱᱟ, ᱟᱹᱰᱤ ᱡᱳᱨ ᱠᱚ ᱵᱷᱤᱲ ᱞᱮᱱᱟ ᱵᱷᱤᱲ ᱞᱚᱜᱮ᱾ ᱟᱨ ᱵᱟᱞᱮ ᱧᱮᱞ ᱨᱮᱦᱚᱸ ᱪᱮᱫ ᱦᱚᱸ ᱚᱱᱟ ᱚᱥᱩᱵᱤᱫᱷᱟ ᱫᱚ ᱵᱟᱝ, ᱡᱟᱦᱟᱸ ᱜᱮᱞᱮ ᱨᱟᱹᱥᱠᱟᱹ ᱵᱟᱲᱟ ᱠᱮᱜᱼᱟ᱾ ᱟᱨ ᱧᱤᱫᱟᱹᱭᱮᱱᱟ ᱥᱮ, ᱟᱫᱚ ᱛᱮᱦᱮᱧ ᱫᱚ ᱱᱟᱦᱟᱜ ᱱᱚᱛᱮ ᱨᱮᱜᱮ ᱞᱮ, ᱪᱮᱫ ᱵᱚ ᱢᱮᱛᱟᱜᱼᱟ, ᱠᱩᱢᱵᱟᱹ ᱠᱚᱞᱮ ᱧᱟᱢ ᱧᱚᱜ ᱟᱠᱟᱜᱼᱟ᱾ ᱟᱫᱚ ᱱᱚᱛᱮ ᱨᱮ ᱛᱮᱦᱮᱧ ᱫᱚᱞᱮ ᱟᱸᱜᱟᱭᱮᱜᱼᱟ᱾ ᱛᱚᱵᱮ ᱴᱷᱤᱠ ᱜᱮᱭᱟ, ᱟᱨ ᱛᱮᱦᱮᱧ ᱫᱚ ᱱᱚᱛᱮ ᱡᱟᱹᱯᱤᱫ ᱞᱮᱜᱮ, ᱟᱨ ᱜᱟᱯᱟ ᱵᱚ ᱧᱟᱯᱟᱢᱟ ᱟᱨᱦᱚᱸ, ᱴᱷᱤᱠ ᱜᱮᱭᱟ᱾ ᱟᱨ ᱛᱮᱦᱮᱧ ᱫᱚ ᱱᱤᱝᱠᱟᱹ ᱜᱮ, ᱥᱟᱱᱟᱢ ᱠᱚ ᱛᱚᱵᱮ ᱢᱟ ᱥᱟᱹᱜᱩᱱ ᱧᱤᱫᱟᱹ, ᱟᱨ ᱱᱟᱯᱟᱭ ᱛᱮ ᱠᱩᱠᱢᱩ ᱟᱛᱮᱱ ᱡᱟᱹᱯᱤᱫ ᱯᱮ ᱛᱟᱵᱚᱱ᱾ ᱟᱞᱮ ᱦᱚᱸ ᱰᱷᱮᱨ ᱫᱚ ᱵᱟᱞᱮ ᱠᱩᱠᱢᱩᱭᱟ, ᱟᱞᱮ ᱫᱚ ᱠᱟᱹᱴᱤᱡ ᱠᱟᱹᱴᱤᱡ ᱠᱩᱠᱢᱩ ᱟᱛᱮ ᱞᱮ ᱡᱟᱹᱯᱤᱫᱟ ᱱᱟᱜ᱾ ᱟᱨ ᱛᱚᱵᱮ ᱜᱟᱯᱟ ᱟᱨᱦᱚᱸ ᱥᱮᱛᱟᱜ ᱵᱚ ᱧᱟᱯᱟᱢᱟ᱾ ᱢᱟ ᱛᱚᱵᱮ ᱥᱟᱹᱜᱩᱱ ᱧᱤᱫᱟᱹ᱾ ᱟᱨ ᱱᱚᱰᱮ ᱥᱤᱠᱩᱨᱤᱴᱤ ᱠᱟᱹᱡ ᱦᱚᱸᱵᱚᱱ ᱧᱮᱞᱮ ᱜᱮᱭᱟ᱾ ᱤᱧ ᱫᱚ ᱟᱯᱮ ᱥᱟᱞᱟᱜ ᱜᱤᱧ ᱛᱟᱦᱮᱱᱟ, ᱥᱟᱶ ᱥᱟᱶ ᱨᱮᱜᱮ ᱠᱚ ᱢᱮᱱ ᱠᱟᱫᱟ ᱥᱮ ᱟᱯᱮ ᱥᱟᱞᱟᱜ, ᱟᱠᱚ ᱥᱟᱞᱟᱜ ᱛᱟᱦᱮᱱ ᱢᱮ ᱢᱮᱱᱛᱮ᱾ ᱟᱫᱚ ᱱᱚᱰᱮ ᱜᱮ ᱛᱟᱦᱮᱸ ᱥᱟᱱᱟ ᱠᱟᱫᱮᱭᱟ᱾